ᱦᱤᱡᱩᱜ ᱛᱟᱵᱚᱱ ᱯᱮ ᱡᱚᱛᱚ ᱦᱚᱲ ᱩᱱ ᱦᱤᱞᱳᱜ᱾ ᱟᱜ ᱥᱟᱨ ᱟᱛᱮ ᱦᱤᱡᱩᱜ ᱯᱮ, ᱠᱟᱹᱯᱤ ᱟᱛᱮ ᱦᱤᱡᱩᱜ ᱯᱮ ᱦᱟᱸᱜ᱾ ᱟᱨ ᱪᱚᱞᱚ, ᱡᱟᱦᱟᱸᱴᱟᱜ ᱟᱛᱳ ᱨᱮᱱ ᱠᱚ ᱫᱟᱞ ᱠᱟᱜ ᱠᱚ, ᱩᱱᱠᱩᱣᱟᱜ ᱚᱲᱟᱜ ᱵᱚᱱ ᱪᱟᱞᱟᱜᱼᱟ᱾ ᱥᱟᱱᱟᱢ ᱜᱟᱛᱮ ᱠᱚ ᱡᱚᱦᱟᱨ ᱜᱮ, ᱟᱨ ᱢᱤᱫᱴᱮᱡ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧ ᱫᱚ ᱟᱹᱰᱤ ᱫᱩᱠ ᱥᱟᱞᱟᱜ ᱵᱷᱤᱰᱤᱭᱳᱧ ᱟᱹᱜᱩ ᱟᱠᱟᱫ ᱛᱟᱵᱚᱱᱟ᱾ ᱛᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱡᱟᱦᱟᱸ ᱟᱵᱚ ᱫᱚ ᱟᱱᱚᱱᱫ ᱞᱟᱞ ᱥᱚᱨᱮᱱᱟᱜ ᱟᱹᱰᱤ ᱫᱩᱠ ᱜᱷᱚᱴᱱᱟ ᱜᱷᱟᱴᱟᱣ ᱟᱠᱟᱱᱟ᱾ ᱛᱚ ᱪᱚᱞᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱮ, ᱱᱚᱣᱟ ᱵᱷᱤᱰᱤᱭᱳ ᱨᱮᱜᱮ ᱡᱚᱛᱚ ᱵᱚᱱ ᱵᱟᱲᱟᱭ ᱧᱟᱢᱟ᱾ ᱛᱚ ᱪᱚᱞᱚ ᱵᱷᱤᱰᱤᱭᱳ ᱵᱚᱱ ᱥᱩᱨᱩ᱾ समाज आज आप लोगों के सवाल या निशान खड़ा कर रहा है। क्या ये सवाल आप लोग एक्सेप्ट करते हैं कि आप लोग लापरवाह हैं? ऐसा नहीं है। आप लोग लापरवाह हैं, सीधे आप लोगों से सवाल किया जा रहा है सर आज। नहीं, हम लोग लापरवाह नहीं है। अगर समाज अगर उग्र हो गया तो फिर हूल होगा, और हूल होगा तो फिर उस समय देखा किसी को नहीं जाएगा। या आप या तो हमारा प्राण ले लीजिए, या तो आपका हम प्राण ले लेंगे सर। जान से जान। की आवाज है। किसी का पहचान नहीं हो। निश्चित रूप से जान से जान। 48 घंटा का समय दिया जा रहा है, बजाबते उसके ऊपर कार्रवाई कीजिए, और नहीं तो आदिवासी समाज अगर कुछ भी अभद्र ᱜᱟᱛᱮ ᱠᱚ, ᱡᱚᱛᱚ ᱦᱚᱲ ᱯᱮ ᱢᱮᱱ ᱜᱮᱭᱟ ᱯᱟᱥᱮᱡ ᱱᱚᱣᱟ ᱜᱷᱚᱴᱱᱟ ᱫᱚ ᱪᱮᱫ ᱠᱟᱨᱚᱱ ᱛᱮ ᱪᱤᱠᱟᱹ ᱠᱟᱱᱟ ᱥᱮ ᱪᱮᱫ ᱵᱟᱝ ᱪᱤᱠᱟᱹ ᱠᱟᱱᱟ᱾ ᱛᱚ ᱱᱚᱣᱟ ᱜᱷᱚᱴᱱᱟ ᱫᱚ ᱢᱤᱫᱴᱮᱱ ᱱᱮᱛᱟᱨ ᱫᱚ ᱟᱹᱰᱤ ᱡᱟᱹᱥᱛᱤ, ᱱᱮᱛᱟᱨ ᱫᱚ ᱠᱟᱹᱞᱤ ᱢᱮᱞᱟ ᱥᱮ ᱠᱩᱪ ᱵᱷᱤ ᱢᱟᱱᱮ ᱢᱮᱞᱟ ᱴᱷᱮᱞᱟ ᱦᱩᱭᱩᱜ ᱠᱟᱱᱟ ᱥᱮ ᱵᱚᱞ ᱜᱟᱛᱮᱜ ᱴᱩᱨᱱᱟᱢᱮᱱᱴ ᱛᱟᱦᱮᱱ ᱠᱟᱱᱟ, ᱟᱨ ᱠᱚᱲᱟ ᱦᱚᱲ ᱫᱚ ᱢᱟᱱᱮᱢ ᱪᱟᱞᱟᱜ ᱜᱮᱭᱟ ᱛᱚ, ᱟᱨ ᱱᱩᱠᱩ ᱫᱚ ᱚᱱᱠᱟ ᱜᱮ ᱠᱚᱲᱟ ᱦᱚᱲ ᱠᱚ ᱨᱩᱣᱟᱹᱲᱚᱜ ᱠᱟᱱ ᱛᱟᱦᱮᱱᱟ, ᱢᱟᱱᱮ ᱯᱮᱭᱟ ᱠᱚᱲᱟ ᱵᱚᱞ ᱜᱟᱛᱮᱜ ᱠᱷᱚᱱ, ᱢᱟᱱᱮ ᱟᱭᱢᱟ ᱠᱤᱪᱷᱩ ᱜᱟᱱ ᱟᱭᱢᱟ ᱠᱚᱲᱟ ᱠᱚ ᱨᱩᱣᱟᱹᱲᱚᱜ ᱠᱟᱱ ᱛᱟᱦᱮᱱᱟ᱾ ᱟᱫᱚ ᱯᱮᱭᱟ ᱠᱚᱲᱟ ᱢᱤᱫᱴᱮᱱ ᱵᱟᱭᱤᱠ ᱨᱮᱠᱚ ᱫᱮᱡ ᱠᱟᱱ ᱛᱟᱦᱮᱱᱟ, ᱟᱫᱚ ᱢᱤᱫᱴᱮᱱ ᱠᱩᱞᱦᱤ ᱨᱮ ᱢᱤᱫᱴᱮᱱ ᱵᱤᱛᱠᱤᱞ ᱠᱚ ᱛᱟᱹᱠᱤᱡ ᱠᱮᱫᱮᱭᱟ, ᱟᱨ ᱩᱱᱤ ᱛᱟᱹᱠᱤᱡ ᱠᱷᱟᱹᱛᱤᱨ ᱛᱮᱜᱮ ᱱᱩᱭ ᱡᱟᱦᱟᱸ ᱨᱮ ᱟᱵᱚ ᱫᱚ ᱟᱱᱚᱱᱫ ᱞᱟᱞ ᱥᱚᱨᱮᱱ ᱫᱚᱠᱚ ᱚᱸᱰᱮ ᱠᱚ ᱫᱟᱞ ᱜᱚᱡ ᱠᱮᱫᱮᱭᱟ᱾ ᱟᱨ ᱡᱟᱦᱟᱸ ᱩᱱᱠᱤᱱ ᱵᱟᱨ ᱦᱚᱲ ᱩᱱᱠᱤᱱ ᱫᱚ ᱫᱟᱹᱲ ᱫᱟᱲᱮ ᱨᱮᱱᱟᱜ ᱪᱟᱱᱥ ᱠᱤᱱ ᱧᱟᱢ ᱠᱮᱫ ᱛᱮᱠᱤᱱ ᱫᱟᱹᱲ ᱠᱮᱫᱟ, ᱟᱨ ᱱᱩᱭ ᱫᱚ ᱮᱱᱛᱮᱫ ᱵᱟᱭ ᱫᱟᱹᱲ ᱫᱟᱲᱮᱭᱟᱫᱟ, ᱮᱱᱛᱮᱫ ᱪᱤᱠᱟᱹᱭᱟᱢ, ᱟᱨ ᱠᱚ ᱫᱟᱞ ᱜᱚᱡ ᱠᱮᱫᱮᱭᱟ᱾ ᱛᱚ ᱟᱹᱰᱤ ᱫᱩᱠ ᱥᱟᱞᱟᱜ ᱟᱵᱚ ᱦᱚᱲ ᱦᱚᱯᱚᱱ ᱥᱚᱸᱜᱮ ᱠᱷᱟᱹᱞᱤ ᱱᱚᱝᱠᱟ ᱜᱷᱚᱴᱱᱟ ᱠᱟᱱᱟ᱾ ᱛᱚ ᱱᱚᱣᱟ ᱵᱷᱤᱰᱤᱭᱳ ᱛᱷᱚᱲᱟ ᱜᱟᱱ ᱡᱟᱹᱥᱛᱤ ᱧᱚᱜ ᱵᱷᱟᱭᱨᱟᱞ ᱛᱟᱵᱚᱱ ᱯᱮ, ᱟᱨ ᱛᱚᱵᱮ ᱱᱚᱣᱟ ᱜᱷᱚᱴᱱᱟ ᱚᱠᱟ ᱨᱮᱭᱟᱜ ᱠᱟᱱᱟ, ᱪᱚᱞᱚ ᱱᱚᱣᱟ ᱵᱷᱤᱰᱤᱭᱳ ᱨᱮᱜᱮᱧ ᱵᱟᱲᱟᱭ ᱦᱚᱪᱚ ᱯᱮ ᱛᱟᱵᱚᱱᱟ᱾ ᱛᱚ ᱪᱚᱞᱚ ᱛᱷᱚᱲᱟ ᱜᱟᱱ ᱵᱷᱤᱰᱤᱭᱳ᱾ ᱯᱷᱳᱱ ᱟᱫ ᱠᱚᱣᱟ ᱠᱚ, ᱢᱚᱴᱚᱨ ᱥᱟᱭᱠᱮᱞ ᱛᱮᱠᱚ ᱦᱮᱡ ᱮᱱᱟ᱾ ᱦᱮᱸ᱾ ᱢᱟᱱᱮ ᱠᱤ ᱪᱷᱚᱴᱤ ᱜᱟᱱ ᱠᱚ ᱞᱟᱹᱭᱮᱫ ᱠᱚᱣᱟ᱾ ᱟᱪᱪᱷᱟ᱾ ᱟᱫᱚ ᱚᱱᱠᱟ ᱠᱚ ᱫᱟᱞ ᱟᱠ ᱵᱟᱠᱟ ᱠᱮᱫ ᱠᱚᱣᱟ, ᱫᱟᱞ ᱟᱹᱣᱞᱟᱹᱣ ᱪᱟᱵᱟ ᱠᱮᱫ ᱠᱚᱣᱟ ᱠᱚ, ᱛᱚᱵᱮ ᱠᱚ ᱫᱟᱹᱲ ᱠᱮᱫᱟ, ᱫᱟᱹᱲ ᱫᱟᱲᱮ ᱜᱤᱫᱽᱨᱟᱹ ᱫᱚ᱾ ᱵᱚᱞᱮ ᱯᱮᱭᱟ ᱠᱚ ᱫᱟᱹᱲ ᱠᱮᱫᱟ ᱟᱨ ᱢᱤᱫᱴᱮᱡ ᱫᱚ ᱚᱱᱮ ᱫᱟᱞ ᱤᱫᱤ ᱠᱮᱫᱮᱭᱟ ᱠᱚ᱾ ᱦᱮᱸ᱾ ᱟᱨ ᱫᱟᱞ ᱜᱚᱡ ᱩᱛᱟᱹᱨ ᱠᱮᱫᱮᱭᱟ ᱠᱚ ᱚᱸᱰᱮ ᱜᱮ, ᱯᱞᱚᱴ ᱨᱮᱜᱮ ᱜᱚᱡ ᱮᱱᱟ᱾ ᱟᱪᱪᱷᱟ᱾ ᱛᱤᱱᱟᱹᱜ ᱥᱟᱞ ᱜᱟᱱᱮ ᱦᱩᱭ ᱠᱟᱱ ᱛᱟᱦᱮᱸ ᱩᱱᱤ? 16 ᱥᱟᱞ ᱥᱮ ᱞᱟᱜᱽᱵᱷᱟᱜᱽ᱾ ᱟᱪᱪᱷᱟ᱾ 10th ᱨᱮ ᱛᱟᱦᱮᱸ ᱠᱟᱱᱟ᱾ ᱦᱮᱸ, ᱦᱮᱸ᱾ ᱵᱳᱨᱰ ᱮ ᱮᱢ ᱠᱮᱭᱟ ᱱᱮᱥᱚᱜ᱾ ᱟᱪᱪᱷᱟ, ᱟᱪᱪᱷᱟ᱾ ᱟᱨ ᱚᱱᱮ ᱚᱱᱠᱟᱱᱟᱜ ᱜᱮ᱾ ᱦᱮᱸ, ᱟᱨ ᱦᱚᱞᱟ ᱨᱳᱰ ᱡᱟᱢ ᱦᱚᱸ ᱦᱩᱭ ᱞᱮᱱᱟ ᱥᱮ ᱪᱮᱫ ᱱᱚᱣᱟ ᱵᱟᱨᱮᱛᱮ? ᱦᱮᱸ, ᱦᱩᱭ ᱫᱚ ᱦᱩᱭ ᱞᱮᱱ ᱜᱮᱭᱟ᱾ ᱦᱮᱸ, FIR ᱠᱚᱫᱚ ᱦᱩᱭᱱᱟ? FIR ᱠᱚ ᱦᱩᱭᱱᱟ᱾ ᱟᱪᱪᱷᱟ, ᱟᱫᱚ ᱪᱮᱫ ᱠᱚ ᱢᱮᱱ ᱠᱮᱫᱟ ᱯᱨᱚᱥᱟᱥᱚᱱ? ᱦᱳᱭ ᱥᱮ ᱫᱚ ᱵᱟᱝᱛᱮ, ᱦᱚᱞᱟ ᱫᱚ ᱟᱞᱮ ᱥᱟᱢᱡᱷᱟᱣ ᱞᱮ ᱞᱟᱹᱜᱤᱫ ᱫᱚᱠᱚ ᱢᱮᱱ ᱠᱮᱫᱟ ᱵᱚᱞᱮ 48 ᱜᱷᱚᱱᱴᱟ ᱮᱢᱟᱣᱟᱞᱮ ᱯᱮ᱾ ᱦᱮᱸ᱾ ᱤᱱᱟᱹᱜ ᱛᱮᱜᱮ ᱩᱱᱠᱩ ᱞᱮ ᱜᱨᱮᱯᱛᱟᱨ ᱠᱚᱣᱟ ᱵᱚᱞᱮ᱾ ᱟᱪᱪᱷᱟ, ᱟᱪᱪᱷᱟ᱾ ᱟᱫᱚ ᱞᱮ ᱢᱮᱛᱟᱜ ᱠᱚᱣᱟ, "ᱴᱷᱤᱠ ᱜᱮᱭᱟ, ᱟᱪᱪᱷᱟ, ᱟᱯᱮᱭᱟᱜ ᱠᱟᱛᱷᱟ ᱦᱚᱸᱞᱮ ᱪᱟᱞᱟᱣᱟᱜ ᱠᱟᱱ ᱜᱮᱭᱟ, 48 ᱜᱷᱚᱱᱴᱟ ᱫᱚᱦᱚᱭ ᱯᱮ᱾" ᱟᱫᱚ ᱢᱤᱫᱴᱮᱱ ᱛᱟᱹᱨᱩᱵ ᱦᱚᱸ ᱟᱜᱟᱨ ᱵᱟᱱᱫᱩᱠ ᱛᱮᱢ ᱴᱷᱩᱭ ᱠᱷᱟᱡ ᱫᱟᱹᱲᱟᱭ, ᱞᱮᱠᱤᱱ ᱫᱩᱢᱩᱨ ᱪᱟᱦᱮ ᱵᱟᱱᱫᱩᱠ ᱛᱮᱢ ᱴᱷᱩ ᱠᱚ, ᱪᱟᱦᱮ ᱫᱷᱤᱨᱤ ᱛᱮᱢ ᱪᱟᱯᱟᱫ ᱠᱚ, ᱟᱢ ᱴᱷᱮᱡ ᱠᱚ ᱦᱤᱡᱩᱜ ᱜᱮᱭᱟ, ᱟᱢ ᱴᱷᱮᱡ ᱠᱚ ᱦᱟᱢᱞᱟᱭ ᱜᱮᱭᱟ᱾ ᱢᱟᱱᱮ ᱫᱚ ᱠᱟᱱᱟ ᱠᱤ ᱥᱚᱝᱜᱚᱴᱷᱚᱱ ᱨᱮᱠᱚ ᱛᱟᱦᱮᱱᱟ, ᱵᱷᱟᱞᱮ ᱜᱮ ᱠᱟᱹᱴᱤᱡ ᱡᱤᱣ ᱠᱟᱱᱟ ᱠᱚ, ᱞᱮᱠᱤᱱ ᱥᱚᱝᱜᱚᱴᱷᱚᱱ ᱨᱮᱠᱚ ᱛᱟᱦᱮᱱᱟ᱾ ᱟᱨ ᱚᱱᱟᱛᱮ ᱩᱱᱠᱩ ᱫᱚ ᱛᱩᱨᱟᱹᱱᱛ ᱟᱢ ᱨᱮᱠᱚ ᱦᱟᱢᱞᱟᱭᱟ ᱟᱨ ᱩᱱᱠᱩᱢ ᱵᱚᱛᱚᱨ ᱠᱚᱣᱟ᱾ ᱛᱚ ᱱᱤᱛ ᱟᱵᱚ ᱫᱚ ᱫᱩᱢᱩᱨ ᱞᱮᱠᱟ ᱦᱩᱫᱤᱥ ᱦᱩᱭᱩᱜ ᱛᱟᱵᱚᱱᱟ, ᱟᱵᱚ ᱫᱩᱢᱩᱨ ᱞᱮᱠᱟ ᱛᱟᱦᱮᱱ ᱦᱩᱭᱩᱜ ᱛᱟᱵᱚᱱᱟ ᱥᱟᱶᱛᱮ᱾ ᱟᱜᱟᱨ ᱫᱩᱢᱩᱨ ᱞᱮᱠᱟ ᱵᱟᱵᱚᱱ ᱥᱚᱝᱜᱚᱴᱷᱤᱛ ᱞᱮᱱᱟ, ᱛᱚ ᱪᱟᱵᱟᱭᱮᱱᱟ ᱵᱚᱱ ᱟᱵᱚ ᱫᱚ᱾ ᱟᱨ ᱜᱟᱯᱟ ᱛᱮ ᱟᱜᱟᱨ ᱪᱮᱫ ᱦᱚᱸ ᱵᱟᱝ ᱦᱩᱭᱩᱜ ᱠᱟᱱᱟ, ᱛᱚ ᱢᱮᱭᱟᱝ ᱜᱟᱯᱟ ᱟᱹᱭᱩᱵ ᱵᱤᱨ ᱦᱟᱸᱜ ᱜᱤᱧ ᱵᱟᱰᱟᱭ ᱦᱚᱪᱚ ᱯᱮᱭᱟ᱾ ᱜᱟᱛᱮ ᱠᱚ, ᱱᱩᱭ ᱫᱚ ᱛᱷᱟᱱᱟ ᱫᱚ ᱦᱩᱭᱩᱜ ᱠᱟᱱ ᱛᱟᱠᱚᱣᱟ ᱦᱟᱸᱥᱰᱤᱦᱟ ᱟᱨ ᱡᱮᱞᱟ ᱫᱚ ᱫᱩᱢᱠᱟ ᱜᱮ ᱟᱨ ᱨᱟᱡᱽ ᱫᱚ ᱡᱷᱟᱲᱠᱷᱚᱸᱰ ᱜᱮ᱾ ᱟᱨ ᱱᱚᱣᱟ ᱜᱷᱚᱴᱱᱟ ᱫᱚ ᱚᱸᱰᱮ ᱜᱮ ᱜᱷᱚᱴᱱᱟ ᱜᱷᱟᱴᱟᱣ ᱠᱟᱱᱟ᱾ ᱛᱚ ᱟᱹᱰᱤ ᱫᱩᱠ ᱟᱹᱭᱠᱟᱹᱣ ᱮᱱᱟ ᱥᱮ ᱟᱹᱰᱤ ᱠᱷᱟᱨᱟᱯ ᱥᱮ ᱪᱮᱫᱟᱜ ᱟᱵᱚ ᱱᱚᱝᱠᱟ ᱦᱚᱲ ᱥᱚᱢᱟᱡᱽ ᱨᱮ ᱦᱩᱭᱩᱜ ᱠᱟᱱᱟ᱾ ᱛᱚ ᱱᱚᱣᱟ ᱵᱷᱤᱰᱤᱭᱳ ᱧᱮᱞ ᱠᱟᱛᱮ ᱛᱷᱚᱲᱟ ᱯᱮ ᱵᱩᱡᱷᱟᱹᱣ ᱠᱮᱫ ᱠᱷᱟᱱ ᱫᱚ ᱡᱟᱹᱨᱩᱲ ᱡᱟᱦᱟᱱᱟᱜ ᱠᱚᱢᱮᱱᱴ ᱯᱮ᱾ ᱛᱚ ᱪᱮᱫ ᱞᱮᱠᱟ ᱵᱷᱤᱰᱤᱭᱳ ᱯᱮ ᱟᱹᱭᱠᱟᱹᱣ ᱠᱮᱫᱟ, ᱠᱩᱥᱤᱭᱟᱜ ᱠᱷᱟᱱ ᱯᱮ ᱞᱟᱭᱤᱠ ᱯᱮ, ᱠᱚᱢᱮᱱᱴ ᱯᱮ᱾ ᱟᱨ ᱦᱮᱸ ᱜᱟᱛᱮ, ᱡᱟᱜᱮ ᱱᱚᱣᱟ ᱵᱷᱤᱰᱤᱭᱳ ᱵᱷᱟᱭᱨᱟᱞ ᱛᱟᱵᱚᱱ ᱯᱮ᱾ ᱢᱟ ᱛᱚᱵᱮ ᱤᱧ ᱥᱮᱫ ᱠᱷᱚᱱ ᱡᱚᱛᱚ ᱠᱚ ᱟᱹᱰᱤ ᱟᱹᱰᱤ ᱜᱩᱱ ᱢᱟᱱᱚᱛ ᱡᱚᱦᱟᱨ᱾